ᱢᱟ ᱟᱯᱮ ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚᱵᱚᱱ ᱪᱮᱫᱟ ᱡᱮ ᱥᱟᱱᱛᱟᱞᱤ ᱟ ᱚᱠᱷᱚᱨ ᱛᱮ ᱟᱹᱭᱩᱨ ᱠᱚ, ᱢᱟᱱᱮ ᱟ ᱛᱮᱵᱚᱱ ᱜᱟᱵᱟᱱᱟ, ᱥᱚᱵᱫᱚ ᱵᱚᱱ ᱵᱮᱱᱟᱣᱟ ᱟ ᱚᱠᱷᱚᱨ ᱛᱮ, ᱢᱟᱱᱮ ᱪᱮᱫ ᱞᱮᱠᱟ ᱚᱞᱚᱜᱼᱟ ᱟᱨ ᱪᱮᱫ ᱞᱮᱠᱟ ᱵᱚ ᱯᱟᱲᱦᱟᱣᱟ, ᱚᱱᱟ ᱛᱮᱦᱮᱧ ᱫᱚᱵᱚ ᱪᱮᱫᱟ᱾ ᱫᱮᱞᱟ ᱛᱟᱦᱞᱮ ᱠᱞᱟᱥ ᱵᱚᱱ ᱮᱛᱚᱦᱚᱵ ᱟᱠᱟᱫ ᱞᱮᱜᱮ᱾ ᱨᱟᱡᱽᱠᱩᱢᱟᱨ ᱫᱮᱵᱽᱱᱟᱜᱚᱨᱤ ᱛᱮ, ᱨᱟᱡᱽᱠᱩᱢᱟᱨ ᱵᱚ ᱨᱟᱹᱯᱩᱫ ᱞᱮᱠᱷᱟᱱ ᱱᱚᱝᱠᱟ ᱵᱚ ᱚᱞᱟ᱾ ᱚᱱᱟ ᱫᱚ ᱨᱚ ᱡᱩᱠᱛᱚ ᱟ ᱨᱮᱭᱟᱜ ᱪᱤᱱᱦᱟᱹ ᱛᱮ, ᱢᱟᱛᱨᱟ ᱛᱮ, ᱡᱚ, ᱱᱚᱣᱟ ᱡᱚ ᱡᱩᱠᱛᱚ ᱠᱚ ᱡᱩᱠᱛᱚ ᱩ, ᱢᱟᱱᱮ ᱚᱱᱟᱴᱟᱜ ᱩ, ᱢᱚ ᱡᱩᱠᱛᱚ ᱟᱠᱟ ᱨᱮᱭᱟᱜ ᱪᱤᱱᱦᱟᱹ ᱟ, ᱟᱨ ᱛᱚ ᱥᱟᱱᱛᱟᱞᱤ ᱛᱮ ᱪᱮᱫ ᱞᱮᱠᱟ ᱵᱚ ᱚᱞᱟ? ᱨᱚ, ᱱᱚᱰᱮ ᱫᱚ ᱨᱚ ᱵᱚ ᱞᱟᱜᱟᱣᱟ, ᱟ ᱵᱚ ᱞᱟᱜᱟᱣᱟ, ᱱᱚᱣᱟ ᱟ ᱡᱩᱠᱛᱚ ᱡᱚ ᱨᱮᱭᱟᱜ ᱫᱚ, ᱡᱚ ᱫᱚ ᱱᱚᱝᱠᱟ, ᱛᱟᱨᱯᱚᱨᱮ ᱠᱚ ᱡᱩᱠᱛᱚ ᱩ, ᱚᱱᱟᱴᱟᱜ ᱩ ᱨᱮ ᱱᱚᱣᱟᱴᱟᱜ ᱟᱨᱦᱚᱸ ᱢᱤᱫᱴᱟᱝ ᱩ ᱨᱮᱜᱮ, ᱢᱚ ᱡᱩᱠᱛᱚ ᱟ, ᱢᱟᱱᱮ ᱚᱱᱟ ᱟ ᱡᱩᱠᱛᱚ, ᱛᱟᱦᱞᱮ ᱪᱮᱫ ᱦᱩᱭᱱᱟ? ᱱᱚᱣᱟ ᱫᱚ ᱨᱟᱡᱽᱠᱩᱢᱟᱨ, ᱨᱟᱡᱽ ᱠᱩᱢᱟᱨ, ᱠᱩᱢᱟᱨ, ᱚᱱᱟ ᱫᱚ ᱨᱟᱡᱽᱠᱩᱢᱟᱨ ᱦᱩᱭᱱᱟ᱾ ᱴᱷᱤᱠ ᱜᱮᱭᱟ? ᱚᱱᱟ ᱫᱚ ᱨᱟᱡᱽᱠᱩᱢᱟᱨ᱾ ᱱᱚᱣᱟ ᱥᱟᱱᱛᱟᱞᱤ ᱛᱮ ᱱᱚᱝᱠᱟ ᱦᱩᱭᱩᱜ ᱜᱮᱭᱟ, ᱨᱟᱡᱽᱠᱩᱢᱟᱨ᱾ ᱴᱷᱤᱠ ᱜᱮᱭᱟ? ᱚᱱᱠᱟᱜᱮ ᱢᱟᱢᱟ ᱜᱚ, ᱢᱟ, ᱢᱟ, ᱜᱚ, ᱢᱟᱢᱟ ᱜᱚ, ᱢᱟᱢᱟ ᱟᱭᱳ ᱡᱟᱦᱟᱸᱭ ᱫᱚ, ᱱᱚᱣᱟ ᱦᱚᱸ ᱚᱱᱠᱟᱜᱮ ᱢᱚ ᱡᱩᱠᱛᱚ ᱟ ᱡᱩᱠᱛᱚ ᱢᱚ ᱡᱩᱠᱛᱚ ᱟ, ᱴᱷᱤᱠ ᱜᱮᱭᱟ? ᱥᱟᱱᱛᱟᱞᱤ ᱛᱮ ᱚᱱᱠᱟ ᱜᱮᱵᱚᱱ ᱢᱚ, ᱢᱚ, ᱚ ᱨᱮᱫᱚ, ᱚ ᱨᱮᱫᱚ ᱡᱟᱦᱟᱸ ᱚ ᱡᱩᱠᱛᱚ ᱚ᱾ ᱟᱪᱪᱷᱟ, ᱟᱨ ᱱᱚᱣᱟ ᱫᱚ ᱱᱚᱣᱟ ᱟ, ᱱᱚᱣᱟ ᱡᱩᱠᱛᱚ ᱟ, ᱡᱩᱠᱛᱚ ᱚᱱᱠᱟᱜᱮ ᱱᱚᱣᱟ ᱡᱩᱠᱛᱚ ᱟ, ᱱᱚᱣᱟ ᱫᱚ ᱦᱩᱭᱱᱟ ᱢᱟᱢᱟ ᱜᱚ᱾ ᱟᱪᱪᱷᱟ, ᱟᱪᱪᱷᱟ᱾ ᱛᱚ, ᱚᱱᱟ ᱜᱚ ᱫᱚᱵᱚ ᱦᱤᱲᱤᱧ ᱠᱟᱜᱼᱟ ᱱᱚᱰᱮ᱾ ᱛᱚ, ᱱᱚᱰᱮ ᱫᱚ ᱜᱚ ᱡᱩᱠᱛᱚ, ᱱᱚᱰᱮ ᱫᱚ ᱚ᱾ ᱴᱷᱤᱠ ᱜᱮᱭᱟ, ᱡᱩᱠᱛᱚ ᱚ᱾ ᱱᱚᱣᱟ ᱫᱚ ᱦᱩᱭᱱᱟ ᱢᱟᱢᱟ ᱜᱚ, ᱢᱟᱢᱟ ᱜᱚ᱾ ᱟᱨ ᱱᱚᱣᱟ ᱫᱚ ᱢᱟᱢᱟ ᱜᱚ᱾ ᱟᱪᱪᱷᱟ, ᱱᱚᱰᱮ ᱜᱚ ᱪᱮᱫᱟᱜ ᱞᱟᱜᱟᱣᱱᱟ? ᱚᱱᱟ ᱜᱚ ᱠᱟᱛᱷᱟ ᱱᱚᱰᱮ ᱵᱩᱡᱷᱟᱹᱣ ᱦᱩᱭᱩᱜᱼᱟ᱾ ᱢᱟᱢᱟ ᱜᱚ᱾ ᱪᱮᱫ ᱞᱮᱠᱟ ᱩᱪᱪᱟᱨᱚᱱᱚᱜ ᱠᱟᱱᱟ? ᱢᱟᱢᱟ ᱜᱚ, ᱜᱚ, ᱚ ᱦᱤᱡᱩᱜ ᱠᱟᱱᱟ᱾ ᱡᱮᱦᱮᱛᱩ ᱱᱚᱣᱟ ᱜᱚ ᱨᱮ ᱦᱟᱞᱚᱛ ᱵᱟᱝ ᱞᱟᱜᱟᱣ ᱟᱠᱟᱱᱟ, ᱱᱚᱣᱟ ᱜᱚ ᱨᱮ ᱦᱟᱞᱚᱛ ᱵᱟᱝ ᱞᱟᱜᱟᱣ ᱟᱠᱟᱱᱟ, ᱢᱟᱱᱮ ᱦᱚᱸᱜᱼᱚ ᱱᱟ ᱡᱮ ᱞᱟᱛᱟᱨ ᱥᱮᱫ ᱫᱟᱲᱤ, ᱱᱚᱣᱟ ᱜᱚ ᱞᱟᱛᱟᱨ ᱥᱮᱫ ᱫᱟᱲᱤ, ᱦᱟᱞᱚᱛ ᱵᱟᱝ ᱞᱟᱜᱟᱣ ᱟᱠᱟᱱᱟ᱾ ᱚᱱᱟᱛᱮ ᱵᱩᱡᱷᱟᱹᱜ, ᱚᱱᱟ ᱵᱟᱰᱟᱭᱚᱜ ᱠᱟᱱᱟ, ᱵᱟᱰᱟᱭ ᱢᱮ ᱡᱮ ᱱᱚᱣᱟ ᱫᱚ ᱜᱚ ᱥᱟᱞᱟᱜ ᱚ ᱢᱮᱱᱟᱜᱼᱟ, ᱛᱚᱵᱮ ᱛᱚ ᱜᱚ ᱦᱩᱭᱩᱜ ᱠᱟᱱᱟ, ᱟᱨ ᱵᱟᱠᱷᱟᱡ ᱱᱚᱣᱟ ᱪᱮᱫ ᱞᱮᱠᱟ ᱩᱪᱪᱟᱨᱚᱱ? ᱱᱚᱣᱟ ᱫᱚ ᱜᱚ, ᱟᱫᱚ ᱜᱚ, ᱚ ᱫᱚ ᱵᱟᱝ ᱩᱪᱪᱟᱨᱚᱱ, ᱜᱚ᱾ ᱟᱯᱮ ᱵᱟ ᱞᱟᱥᱴ ᱡᱟᱦᱟᱸ ᱵᱟᱨᱠᱷᱟᱲᱤᱧ ᱵᱮᱱᱟᱣ ᱠᱟᱜᱼᱟ, ᱚᱱᱟᱨᱮ ᱟᱨ ᱪᱤᱠᱤ ᱦᱟᱹᱴᱤᱧ ᱨᱮᱭᱟᱜ ᱠᱞᱟᱥ ᱨᱮ ᱤᱧ ᱱᱚᱣᱟ ᱩᱫᱟᱦᱚᱨᱚᱱ ᱠᱚᱧ ᱞᱟᱹᱭ ᱠᱟᱜ ᱯᱮᱭᱟ ᱡᱮ ᱡᱟᱦᱟᱸ ᱚᱠᱠᱷᱚᱨ ᱞᱟᱛᱟᱨ ᱨᱮ ᱦᱟᱞᱚᱛ ᱞᱟᱜᱟᱣ ᱛᱟᱦᱮᱱᱟ, ᱚᱱᱟ ᱫᱚ ᱥᱚᱢᱯᱩᱨᱱᱚ ᱫᱚ ᱵᱟᱭ ᱩᱪᱪᱟᱨᱚᱱᱚᱜᱼᱟ᱾ ᱢᱟᱱᱮ, ᱪᱮᱫ ᱠᱚ ᱢᱮᱱᱟ, ᱟᱫᱷᱟ ᱟᱫᱷᱟᱭ ᱩᱪᱪᱟᱨᱚᱱᱚᱜᱼᱟ᱾ ᱟᱫᱷᱟ ᱜᱚ, ᱡᱮᱭᱥᱮ ᱱᱚᱣᱟ ᱜᱚ ᱞᱟᱛᱟᱨ ᱨᱮ ᱦᱟᱞᱚᱛ ᱞᱟᱜᱟᱣ ᱠᱟᱱᱟ, ᱡᱮ ᱱᱚᱣᱟ ᱫᱚ ᱟᱫᱷᱟᱱ ᱜᱚ ᱠᱟᱱᱟ, ᱯᱩᱨᱟᱹᱯᱩᱨᱤ ᱜᱚ ᱫᱚ ᱵᱟᱝ ᱠᱟᱱᱟ᱾ ᱡᱮᱦᱮᱛᱩ ᱱᱚᱰᱮ ᱦᱟᱞᱚᱛ ᱱᱚᱰᱮ ᱵᱟᱹᱱᱩᱜᱼᱟ, ᱱᱚᱣᱟ ᱨᱮ ᱞᱟᱜᱟᱣ ᱵᱟᱹᱱᱩᱜᱼᱟ, ᱚᱱᱟᱛᱮ ᱱᱚᱣᱟ ᱫᱚ ᱜᱚ, ᱜᱚ ᱡᱩᱠᱛᱚ ᱚ ᱚᱞ ᱞᱮᱱᱟ ᱱᱚᱣᱟ ᱫᱚ, ᱴᱷᱤᱠ ᱜᱮᱭᱟ? ᱚᱱᱟᱛᱮ ᱜᱚ, ᱚᱱᱟᱛᱮ ᱢᱟᱨᱟᱝ ᱫᱚ ᱚᱱᱠᱟ ᱢᱟᱢᱟᱜᱚ ᱚᱞ᱾ ᱟᱨ ᱚᱱᱠᱟ ᱜᱮ ᱩᱫᱟᱦᱚᱨᱚᱱ ᱵᱚᱱ ᱪᱮᱫᱟ᱾ ᱛᱚ ᱵᱟᱨ ᱚᱠᱠᱷᱚᱨ ᱛᱮᱵᱚᱱ ᱪᱮᱫᱟ ᱡᱮ ᱪᱮᱫ ᱞᱮᱠᱟ ᱱᱚᱣᱟ ᱥᱟᱱᱛᱟᱲᱤ ᱛᱮ ᱚᱞᱚᱜᱚᱜᱼᱟ᱾ ᱡᱮ ᱱᱚᱣᱟ ᱫᱚ ᱵᱟᱞ ᱚᱞ ᱟᱠᱟᱱᱟ᱾ ᱵᱟᱞ ᱫᱚ ᱦᱤᱱᱫᱤ ᱛᱮ, ᱡᱟᱦᱟᱸ ᱫᱚ ᱟᱵᱚ ᱥᱟᱱᱛᱟᱲ ᱫᱚ ᱩᱵ ᱵᱚᱱ ᱢᱮᱱᱟ, ᱪᱩᱲ ᱠᱚ ᱢᱮᱛᱟᱜᱼᱟ, ᱴᱷᱤᱠ ᱜᱮᱭᱟ, ᱫᱤᱠᱩ ᱫᱚ᱾ ᱛᱚ ᱱᱚᱣᱟ ᱵᱟᱞ ᱫᱚ ᱪᱮᱫ ᱞᱮᱠᱟ ᱥᱟᱱᱛᱟᱲ ᱛᱮᱵᱚᱱ ᱚᱞᱟ, ᱚᱱᱟᱜᱮ᱾ ᱵᱚ ᱡᱟᱭᱜᱟ ᱨᱮᱫᱚ ᱵᱚ ᱵᱚ ᱞᱟᱜᱟᱣ, ᱩᱵ ᱵᱚ ᱞᱟᱜᱟᱣ, ᱟᱨᱦᱚᱸ ᱚᱱᱟ ᱢᱟᱛᱨᱟ ᱫᱚ ᱡᱟᱦᱟᱸ ᱫᱚ ᱚᱱᱟ ᱢᱟᱛᱨᱟ ᱫᱚ ᱟ ᱢᱮᱱᱟᱜᱼᱟ᱾ ᱟᱪᱪᱷᱟ, ᱱᱚᱰᱮ ᱫᱚ ᱟ ᱵᱚ ᱞᱟᱜᱟᱣᱟ, ᱟ ᱡᱩᱠᱛᱚ ᱞᱚ, ᱴᱷᱤᱠ ᱜᱮᱭᱟ᱾ ᱱᱚᱣᱟ ᱫᱚ ᱦᱩᱭᱱᱟ ᱵᱟᱞ, ᱵᱚ ᱡᱩᱠᱛᱚ, ᱱᱚᱣᱟ ᱫᱚ ᱵᱟᱞ ᱦᱩᱭᱱᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱠᱟᱱ᱾ ᱠᱟᱱ ᱫᱚ ᱪᱮᱫ ᱞᱮᱠᱟ ᱵᱚᱱ ᱚᱞᱟ? ᱠᱚ ᱡᱩᱠᱛᱚ ᱟ ᱡᱩᱠᱛᱚ ᱱᱚ, ᱴᱷᱤᱠ ᱜᱮᱭᱟ᱾ ᱛᱟᱦᱚᱞᱮ ᱥᱟᱱᱛᱟᱲᱤ ᱛᱮᱫᱚ ᱠᱚ ᱡᱩᱠᱛᱚ ᱟ, ᱡᱟᱦᱟᱸ ᱚᱱᱟ ᱟ ᱢᱟᱛᱨᱟ ᱡᱟᱦᱟᱸ ᱢᱮᱱᱟᱜ, ᱚᱱᱟ ᱡᱩᱠᱛᱚ ᱱᱚ, ᱚᱱᱟ ᱫᱚ ᱠᱟᱱ ᱦᱩᱭᱱᱟ᱾ ᱥᱟᱱᱛᱟᱲ ᱛᱮᱫᱚ ᱱᱚᱣᱟ ᱫᱚ ᱠᱟᱱ ᱦᱩᱭᱱᱟ, ᱴᱷᱤᱠ ᱜᱮᱭᱟ᱾ ᱱᱚᱣᱟ ᱫᱚ ᱦᱟᱛ, ᱢᱟᱱᱮ ᱡᱟᱦᱟᱸ ᱞᱩᱛᱩᱨ ᱵᱚᱱ ᱢᱮᱛᱟᱜ ᱠᱟᱱᱟ, ᱚᱱᱟ ᱞᱩᱛᱩᱨ, ᱴᱷᱤᱠ ᱜᱮᱭᱟ᱾ ᱱᱚᱣᱟ ᱫᱚ ᱦᱟᱛ ᱠᱟᱱᱟ, ᱛᱤ᱾ ᱛᱟᱦᱚᱞᱮ ᱪᱮᱫ ᱞᱮᱠᱟ ᱵᱚ ᱚᱞᱟ? ᱱᱚᱣᱟ ᱦᱚᱸ ᱦᱟ ᱡᱩᱠᱛᱚ ᱟ ᱡᱩᱠᱛᱚ ᱛᱚ, ᱪᱮᱫ ᱞᱮᱠᱟ? ᱛᱟᱦᱚᱞᱮ ᱚ ᱵᱚ ᱚᱞ ᱠᱮᱫᱟ᱾ ᱱᱚᱣᱟ ᱫᱚ ᱟ ᱨᱮᱭᱟᱜ ᱡᱟᱦᱟᱸ ᱟ, ᱴᱷᱤᱠ ᱜᱮᱭᱟ, ᱱᱚᱣᱟ ᱫᱚ ᱛᱚ᱾ ᱛᱟᱦᱚᱞᱮ ᱪᱮᱫ ᱦᱩᱭᱱᱟ? ᱱᱚᱣᱟ ᱫᱚ ᱦᱟᱛ ᱦᱩᱭᱱᱟ᱾ ᱛᱟᱦᱚᱞᱮ ᱚᱱᱠᱟ ᱵᱚᱱ ᱚᱞᱟ᱾ ᱱᱚᱣᱟ ᱫᱚ ᱛᱚ ᱠᱟᱱᱟ, ᱴᱷᱤᱠ ᱜᱮᱭᱟ, ᱚᱱᱟ ᱠᱟᱱᱟ ᱦᱟᱛ ᱫᱚ, ᱦᱟᱛ ᱦᱩᱭᱱᱟ, ᱴᱷᱤᱠ ᱜᱮᱭᱟ᱾ ᱱᱚᱣᱟ ᱫᱚ ᱨᱟᱛ ᱠᱟᱱᱟ᱾ ᱛᱟᱦᱚᱞᱮ ᱨᱚ, ᱱᱚᱣᱟ ᱨᱟᱹᱯᱩᱫ ᱟᱵᱚᱱ, ᱨᱚ ᱡᱩᱠᱛᱚ ᱟ ᱢᱮᱱᱟᱜᱼᱟ, ᱡᱩᱠᱛᱚ ᱛᱚ᱾ ᱛᱟᱦᱚᱞᱮ ᱪᱮᱫ ᱦᱩᱭᱩᱜᱼᱟ? ᱱᱚᱣᱟ ᱫᱚ ᱨᱚ ᱡᱩᱠᱛᱚ ᱟ ᱡᱩᱠᱛᱚ ᱛᱚ, ᱱᱚᱣᱟ ᱫᱚ ᱨᱟᱛ ᱦᱩᱭᱱᱟ᱾ ᱨᱟᱛ ᱦᱩᱭᱱᱟ᱾ ᱚᱱᱠᱟ ᱱᱚᱣᱟ ᱫᱚᱠᱚ ᱚᱞᱟ, ᱴᱷᱤᱠ ᱜᱮᱭᱟ᱾ ᱟᱫᱚ ᱚᱞ ᱟᱠᱟᱱᱟ ᱵᱟᱱᱟᱢ ᱠᱚᱲᱟ᱾ ᱵᱟᱱᱟᱢ ᱠᱚᱲᱟ, ᱢᱟᱱᱮ ᱡᱟᱦᱟᱸᱭ ᱠᱚ ᱵᱟᱱᱟᱢ ᱠᱚ ᱨᱮᱛᱟᱭᱟ, ᱚᱱᱟ ᱥᱮᱨᱮᱧ ᱠᱚᱨᱮ ᱵᱚᱱ ᱧᱮᱞ ᱠᱟᱜ ᱠᱚᱣᱟ᱾ ᱛᱚ ᱚᱱᱟ ᱵᱟᱱᱟᱢ ᱠᱚᱲᱟ ᱱᱚᱰᱮ ᱚᱞ ᱟᱠᱟᱱᱟ᱾ ᱟᱫᱚ ᱱᱚᱣᱟ ᱵᱟᱱᱟᱢ ᱠᱚᱲᱟ ᱱᱤᱛ ᱱᱚᱣᱟ ᱢᱤᱫᱴᱟᱝ ᱢᱤᱫᱴᱟᱝ ᱵᱚᱱ ᱨᱟᱹᱯᱩᱫᱟ, ᱢᱟᱱᱮ ᱵᱤᱥᱞᱮᱥᱚᱱ, ᱡᱟᱦᱟᱸ ᱫᱚ ᱡᱮᱥᱮ ᱵᱚ ᱡᱩᱠᱛᱚ ᱟ ᱢᱮᱱᱟᱜᱼᱟ ᱱᱚᱰᱮ, ᱟ ᱨᱮᱭᱟᱜ ᱢᱟᱛᱨᱟ ᱟ ᱡᱩᱠᱛᱚ ᱱᱚ ᱡᱩᱠᱛᱚ ᱟ ᱢᱟᱛᱨᱟ ᱢᱮᱱᱟᱜᱼᱟ, ᱡᱩᱠᱛᱚ ᱢᱚ ᱢᱮᱱᱟᱜᱼᱟ, ᱡᱩᱠᱛᱚ ᱠᱚ ᱢᱮᱱᱟᱜᱼᱟ, ᱡᱩᱠᱛᱚ ᱲᱚ ᱢᱮᱱᱟᱜᱼᱟ, ᱡᱩᱠᱛᱚ ᱟ ᱢᱟᱛᱨᱟ ᱢᱮᱱᱟᱜᱼᱟ᱾ ᱴᱷᱤᱠ ᱜᱮᱭᱟ? ᱴᱷᱤᱠ ᱚᱱᱠᱟ ᱜᱮ ᱥᱟᱱᱛᱟᱞᱤ ᱨᱮᱦᱚᱸ ᱱᱚᱣᱟ ᱵᱚ ᱞᱟᱜᱟᱣᱟ, ᱱᱚᱣᱟ ᱦᱚᱸ ᱵᱚ ᱢᱮᱱᱟᱜᱼᱟ, ᱞᱟᱜᱟᱣ ᱠᱮᱫᱟ ᱵᱚ, ᱟ ᱢᱮᱱᱟᱜᱼᱟ, ᱡᱟᱦᱟᱸ ᱫᱚ ᱚᱱᱟ ᱟ, ᱴᱷᱤᱠ ᱜᱮᱭᱟ? ᱟ, ᱛᱟᱨᱯᱚᱨᱮ ᱱᱚ ᱢᱮᱱᱟᱜᱼᱟ, ᱱᱚᱣᱟ ᱨᱮᱭᱟᱜ ᱟ ᱢᱮᱱᱟᱜᱼᱟ, ᱡᱟᱦᱟᱸ ᱦᱚᱸ, ᱴᱷᱤᱠ ᱜᱮᱭᱟ? ᱟ ᱛᱚ ᱢᱚ ᱡᱩᱠᱛᱚ ᱠᱚ, ᱠᱚ ᱡᱩᱠᱛᱚ᱾ ᱟᱪᱪᱷᱟ, ᱡᱩᱠᱛᱚ ᱚᱸᱰᱮ ᱫᱚ ᱡᱩᱠᱛᱚ ᱚ, ᱡᱩᱠᱛᱚ ᱲᱚ, ᱡᱩᱠᱛᱚ ᱟ᱾ ᱠᱚ ᱨᱮ, ᱚᱱᱟ ᱠᱚ ᱨᱮ ᱚ ᱪᱮᱫᱟᱜ? ᱦᱳᱭᱱᱟ, ᱢᱟᱱᱮ ᱚ ᱪᱮᱫᱟᱜ ᱤᱧ ᱚᱞ ᱠᱮᱫᱟ ᱱᱚᱰᱮ ᱦᱚᱸ? ᱠᱚ ᱡᱩᱠᱛᱚ ᱚ ᱪᱮᱫᱟᱜ ᱤᱧ ᱚᱞ ᱠᱮᱫᱟ? ᱡᱮᱦᱮᱛᱩ ᱱᱚᱣᱟ ᱨᱮ ᱦᱟᱞᱚ ᱫᱚ ᱵᱟᱹᱱᱩᱜᱼᱟ, ᱢᱟᱱᱮ ᱯᱩᱨᱟᱹ ᱠᱚ ᱠᱟᱱᱟ, ᱢᱟᱱᱮ ᱥᱚᱢᱯᱩᱨᱱᱚ ᱠᱚ ᱠᱟᱱᱟ᱾ ᱚᱸᱰᱮ ᱫᱟᱜᱽ ᱵᱟᱹᱱᱩᱜ ᱛᱮ, ᱟᱫᱚ ᱪᱮᱫ ᱛᱮ ᱚ ᱱᱩᱭ ᱫᱚᱭ ᱚᱨ ᱮᱱᱟ, ᱫᱟᱜᱽ ᱵᱟᱹᱱᱩᱜ ᱛᱮ, ᱢᱟᱱᱮ ᱥᱚᱢᱯᱩᱨᱱᱚ ᱱᱩᱭ ᱫᱚ ᱠᱚ ᱠᱚ ᱢᱮᱛᱟᱭᱟ, ᱴᱷᱤᱠ ᱜᱮᱭᱟ? ᱚᱱᱟ ᱦᱚᱛᱮᱡ ᱛᱮ ᱱᱚᱣᱟ ᱫᱚ ᱠᱚ ᱫᱚ ᱚᱨ ᱮᱱᱟ᱾ ᱴᱷᱤᱠ ᱜᱮᱭᱟ? ᱡᱩᱠᱛᱚ ᱚ, ᱱᱚᱣᱟ ᱦᱩᱭᱩᱜ ᱠᱟᱱᱟ ᱵᱟᱱᱟᱢ ᱠᱚᱲᱟ᱾ ᱟᱫᱚ ᱪᱮᱫ ᱞᱮᱠᱟ ᱵᱚ ᱚᱞᱟ? ᱵᱟ, ᱟᱢ, ᱠᱚᱲᱟ᱾ ᱴᱷᱤᱠ ᱜᱮᱭᱟ? ᱱᱚᱣᱟ ᱵᱟᱱᱟᱢ ᱠᱚᱲᱟ᱾ ᱴᱷᱤᱠ ᱱᱤᱝᱠᱟ ᱜᱮ ᱱᱚᱰᱮ ᱦᱚᱸ ᱡᱟᱦᱚ ᱡᱩᱠᱛᱚ ᱟ, ᱡᱟ ᱢᱟᱛᱨᱟ, ᱛᱚᱲᱚ ᱡᱩᱠᱛᱚ ᱟ, ᱡᱩᱠᱛᱚ ᱢᱚ, ᱟᱫᱚ ᱵᱟ, ᱵᱟ ᱡᱩᱠᱛᱚ, ᱵᱟ, ᱟᱪᱪᱷᱟ, ᱵᱚ ᱡᱩᱠᱛᱚ, ᱵᱚ᱾ ᱴᱷᱤᱠ ᱜᱮᱭᱟ᱾ ᱥᱟᱱᱛᱟᱲ ᱛᱮ ᱴᱷᱤᱠ ᱜᱮᱭᱟ, ᱚᱱᱠᱟ ᱜᱮ ᱦᱚ ᱡᱩᱠᱛᱚ, ᱟ ᱡᱩᱠᱛᱚ, ᱲᱚ ᱡᱩᱠᱛᱚ, ᱟ, ᱢᱟᱱᱮ ᱚᱱᱟ ᱨᱮᱭᱟᱜ ᱡᱟᱦᱟᱸ ᱢᱟᱛᱨᱟ, ᱡᱩᱠᱛᱚ ᱢᱚ, ᱡᱩᱠᱛᱚ ᱵᱚ, ᱡᱩᱠᱛᱚ ᱟ, ᱡᱩᱠᱛᱚ ᱵᱚ, ᱡᱩᱠᱛᱚ ᱟ᱾ ᱟᱫᱚ ᱦᱩᱭᱩᱜ ᱠᱟᱱᱟ ᱦᱟᱲᱟᱢ ᱵᱟᱵᱟ, ᱦᱟᱲᱟᱢ ᱵᱟᱵᱟ, ᱦᱟᱲᱟᱢ ᱵᱟᱵᱟ᱾ ᱴᱷᱤᱠ ᱜᱮᱭᱟ᱾ ᱱᱚᱝᱠᱟ ᱜᱮ ᱛᱮᱦᱮᱧᱟᱜ ᱠᱞᱟᱥ ᱫᱚ᱾ ᱟᱨ ᱠᱞᱟᱥ ᱠᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱵᱟᱝ ᱯᱮ ᱵᱩᱡᱷᱟᱹᱣ ᱫᱟᱲᱮᱭᱟᱜ ᱠᱷᱟᱱ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱯᱷᱤᱨ ᱱᱚᱣᱟ ᱠᱞᱟᱥ ᱜᱮ ᱟᱨᱚ ᱵᱚ ᱮᱛᱚᱦᱚᱵᱟ᱾ ᱴᱷᱤᱠ ᱜᱮᱭᱟ, ᱢᱟ ᱛᱟᱦᱚᱞᱮ ᱥᱟᱱᱟᱢ ᱠᱚ ᱡᱚᱦᱟᱨ᱾